ᱜᱤᱨᱡᱟᱹ ᱮᱢ ᱥᱮᱱ ᱠᱟᱱᱟ, ᱵᱟᱨᱦᱮ ᱨᱮᱫᱚ ᱪᱮᱫ ᱮᱢ ᱪᱤᱠᱟᱹᱭᱟ ᱟᱢ? ᱚᱠᱟᱴᱟᱜ ᱦᱚᱲᱮ ᱯᱨᱚᱪᱟᱨᱮᱫ ᱠᱟᱱ ᱟᱨ ᱩᱱᱤ ᱦᱚᱲ ᱜᱮ ᱱᱚᱰᱮ ᱨᱚᱲ ᱠᱟᱱᱟ, ᱩᱱᱤ ᱫᱚ ᱱᱚᱝᱠᱟᱭ ᱨᱚᱲ ᱮᱫᱟ ᱡᱮ ᱵᱟᱵᱟ ᱦᱚᱲ ᱫᱚ ᱠᱟᱹᱢᱤ ᱵᱮᱥᱛᱚ, ᱵᱟᱠᱚ ᱥᱚᱢᱚᱭᱚᱜᱼᱟ, ᱥᱮᱛᱟᱜ ᱚᱱᱠᱟ ᱵᱟᱠᱚ ᱥᱚᱢᱚᱭᱚᱜᱼᱟ, ᱚᱱᱟ ᱤᱭᱟᱹᱛᱮ ᱠᱟᱹᱢᱤ ᱩᱱᱠᱩᱣᱟᱜ ᱥᱮᱛᱟᱜ ᱨᱮ ᱵᱟᱠᱚ ᱥᱚᱢᱚᱭᱚᱜ ᱛᱮ ᱩᱱᱠᱩ ᱫᱚ ᱠᱟᱹᱢᱤ ᱞᱟᱹᱜᱤᱫ ᱠᱚ ᱩᱰᱩᱠᱚᱜᱼᱟ᱾ ᱟᱨ ᱟᱭᱳ ᱦᱚᱲ ᱫᱚ ᱥᱚᱵ ᱥᱚᱢᱚᱭ ᱩᱱᱤ ᱟᱭᱳ ᱦᱚᱲ ᱫᱚ ᱚᱲᱟᱜ ᱨᱮ ᱛᱟᱦᱮᱱ ᱛᱮ ᱢᱟᱱᱮ ᱜᱷᱟᱨᱚᱸᱡᱽ ᱨᱮᱭᱟᱜ ᱤᱭᱟᱹ ᱫᱚ ᱡᱚᱛᱚ ᱩᱱᱤ ᱜᱮ ᱦᱮᱱᱰᱮᱞᱮᱫ ᱠᱟᱱᱟᱭ᱾ ᱩᱱᱤ ᱦᱚᱲ ᱚᱱᱮ ᱚᱱᱠᱟᱭ ᱯᱨᱚᱪᱟᱨ ᱠᱮᱫᱟᱭ᱾ ᱟᱨ ᱩᱱᱤᱭᱟᱜ ᱢᱟᱰᱮᱨ ᱨᱮ ᱡᱩᱫᱤ ᱟᱢᱮᱢ ᱪᱟᱞᱟᱣ ᱞᱮᱱᱠᱷᱟᱡ, ᱵᱟᱨᱟᱵᱟᱨᱤ ᱫᱚ ᱵᱟᱨᱦᱮ ᱨᱮ, ᱵᱟᱨᱟᱵᱟᱨᱤ ᱫᱚ ᱪᱮᱫ ᱨᱮᱠᱚ ᱛᱟᱦᱮᱱᱟ᱾ ᱚᱸᱰᱮ ᱫᱚ ᱟᱫᱚ ᱦᱟᱱᱮ ᱦᱟᱸᱰᱮ ᱡᱮ ᱢᱮᱱ ᱟᱠᱟᱫ, ᱵᱟᱠᱚ ᱥᱚᱢᱚᱭᱚᱜ ᱠᱟᱱ᱾ ᱟᱡ ᱜᱮᱢᱟ ᱦᱟᱸᱰᱮ ᱚᱯᱥᱚᱨᱮ ᱮᱢᱟᱣᱟᱠᱚ ᱠᱟᱱ᱾ ᱟᱫᱚ ᱫᱟᱣᱮ ᱮᱢᱟᱣᱟᱠᱚ ᱠᱟᱱ ᱚᱸᱰᱮ ᱜᱮᱪᱚ᱾ ᱯᱨᱚᱪᱟᱨ ᱴᱷᱮᱱ ᱵᱟᱰᱟᱭ ᱫᱚ ᱛᱤᱱᱟᱹᱜ ᱜᱟᱱ ᱢᱮᱱᱟᱜᱼᱟ? ᱚᱱᱟᱜᱮ ᱪᱮᱫ ᱠᱟᱫᱟᱭ? ᱵᱟᱭᱵᱮᱞ ᱨᱮᱫᱚ ᱚᱱᱟᱜᱮ ᱞᱟᱹᱭᱟᱭ ᱠᱟᱱᱟ ᱡᱮ ᱱᱚᱝᱠᱟ ᱵᱷᱟᱥᱚᱱ ᱢᱮ, ᱱᱚᱣᱟ ᱠᱚ ᱢᱮᱱ ᱠᱟᱫᱟ ᱥᱟᱭᱛᱟᱱ ᱪᱟᱨᱪ᱾ ᱤᱧ ᱫᱚ ᱚᱱᱟᱜᱤᱧ ᱢᱮᱱᱟ ᱥᱟᱯᱷᱟ ᱥᱟᱹᱯᱷᱤ᱾ ᱦᱟᱱᱮ ᱦᱟᱸᱰᱮ ᱮᱱᱟᱱ ᱵᱟᱞᱟᱝ ᱜᱟᱞᱢᱟᱨᱟᱣ ᱠᱮᱫᱟ ᱡᱮ, "ᱦᱮ ᱯᱨᱚᱵᱷᱩ, ᱦᱮ ᱯᱨᱚᱵᱷᱩ" ᱠᱚ ᱢᱤᱛᱟᱹᱧᱟ, ᱟᱢ ᱧᱩᱛᱩᱢ ᱛᱮᱫᱚ ᱫᱟᱲᱮᱭᱟᱱᱟᱜ ᱵᱟᱞᱮ ᱠᱟᱹᱢᱤ ᱠᱟᱫᱟ᱾ ᱦᱮᱸ᱾ ᱟᱫᱚ ᱱᱚᱜᱼᱚ ᱱᱚᱰᱮ ᱜᱮᱪᱚᱢ ᱧᱮᱞ ᱧᱟᱢᱮᱫ ᱠᱟᱱ᱾ ᱯᱨᱚᱪᱟᱨ ᱫᱟᱭ ᱴᱷᱤᱠ ᱜᱮᱭᱟ, ᱠᱤᱱᱛᱩ ᱢᱮᱱᱠᱷᱟᱱ ᱤᱥᱚᱨ ᱵᱟᱵᱟᱣᱟᱜ ᱢᱚᱱᱮ ᱞᱮᱠᱟ ᱫᱚ ᱵᱟᱝ᱾ ᱵᱩᱡᱷᱟᱹᱜ ᱠᱟᱱᱟ? ᱚᱱᱟ ᱠᱟᱱ ᱜᱮᱭᱟ ᱟᱥᱚᱞ ᱵᱮᱯᱟᱨ ᱫᱚ᱾ ᱤᱭᱟᱹ ᱠᱟᱹᱦᱱᱤ ᱛᱟᱦᱮᱸ ᱠᱟᱱᱟ, ᱢᱟᱱᱮ ᱰᱚᱱ ᱵᱚᱥᱠᱚ ᱵᱟᱰᱟᱭ ᱜᱮᱭᱟ, ᱰᱚᱱ ᱵᱚᱥᱠᱚ ᱵᱚᱱ ᱵᱟᱰᱟᱭ ᱜᱮᱭᱟ, ᱩᱱᱤ ᱰᱚᱱ ᱵᱚᱥᱠᱚ ᱫᱚ ᱜᱤᱨᱡᱟᱹ ᱠᱚᱣᱟ ᱟᱨ ᱪᱮᱫ, ᱛᱚ ᱢᱤᱫᱴᱮᱡ ᱜᱩᱱᱤᱫᱟᱨ ᱥᱮ ᱢᱤᱫᱴᱮᱡ ᱡᱟᱫᱩᱫᱟᱨ, ᱡᱟᱫᱩ, ᱩᱱᱤ ᱫᱚ ᱦᱮᱡ ᱠᱟᱛᱮ ᱚᱱᱟ ᱜᱤᱨᱡᱟᱹ ᱚᱲᱟᱜ ᱥᱩᱨ ᱨᱮᱜᱮ ᱢᱟᱱᱮ ᱢᱤᱫᱴᱮᱡ ᱡᱟᱫᱩᱭ ᱫᱮᱠᱷᱟᱣᱟ, ᱡᱟᱫᱩᱭ ᱫᱮᱠᱷᱟᱣᱟ᱾ ᱟᱫᱚ ᱚᱸᱰᱮᱱ ᱠᱚ ᱦᱚᱲ ᱛᱤᱱᱟᱹᱜ ᱠᱚ ᱜᱤᱨᱡᱟᱹᱜ ᱠᱟᱱ, ᱚᱠᱟ ᱨᱮᱠᱚ ᱪᱟᱞᱟᱜᱼᱟ ᱡᱟᱹᱥᱛᱤ? ᱡᱟᱫᱩ ᱴᱷᱮᱱ ᱪᱟᱞᱟᱜᱼᱟ ᱥᱮ ᱚᱸᱰᱮ ᱜᱤᱨᱡᱟᱹ ᱨᱮᱠᱚ ᱛᱟᱦᱮᱱᱟ? ᱚᱱᱟ ᱡᱟᱫᱩ ᱦᱚᱸ ᱢᱟ ᱜᱤᱨᱡᱟᱹ ᱚᱲᱟᱜ ᱯᱷᱮᱰ ᱨᱮᱜᱮ ᱦᱟᱸᱜ ᱡᱟᱫᱩᱭᱮᱫ ᱠᱟᱱ᱾ ᱜᱤᱨᱡᱟᱹᱜ ᱠᱟᱱ ᱦᱚᱲ ᱠᱚ ᱟᱹᱣᱞᱟᱹᱜᱼᱟ ᱥᱮ ᱵᱟᱠᱚ ᱟᱹᱣᱞᱟᱹᱜᱼᱟ? ᱟᱹᱣᱞᱟᱹᱜ ᱟᱠᱚ, ᱚᱱᱟ ᱢᱟᱱᱮ ᱟᱹᱣᱞᱟᱹ ᱫᱚᱠᱚ ᱟᱹᱣᱞᱟᱹᱜ ᱜᱮᱭᱟ, ᱢᱮᱱᱠᱷᱟᱱ ᱚᱱᱟ ᱵᱟᱵᱚᱛ ᱨᱮ ᱚᱠᱚᱭ ᱵᱟᱰᱟᱭᱟ ᱩᱱᱤ ᱫᱚ ᱚᱸᱰᱮ ᱫᱚ ᱵᱟᱭ ᱪᱟᱞᱟᱜᱼᱟ᱾ ᱦᱮᱸ᱾ ᱟᱨ ᱚᱠᱚᱭᱴᱟᱜ ᱵᱟᱭ ᱵᱟᱰᱟᱭᱟ ᱩᱱᱤ ᱫᱚᱭ ᱢᱮᱱᱟ, "ᱦᱟᱯᱮ ᱥᱮᱧ ᱪᱟᱞᱟᱣ ᱞᱮᱜᱟ ᱞᱮᱱ ᱜᱮ᱾ ᱪᱮᱫ ᱞᱮᱠᱟ ᱴᱟᱴᱚᱠᱮ ᱩᱫᱩᱜ ᱮᱫᱟ, ᱪᱮᱫ ᱞᱮᱠᱟ ᱵᱷᱤᱞᱠᱤᱭ ᱩᱫᱩᱜ ᱮᱫᱟ᱾" ᱩᱱᱤ ᱧᱮᱞ ᱧᱮᱞ ᱛᱮ ᱦᱚᱭᱛᱳ ᱟᱨᱦᱚᱸ ᱱᱚᱝᱠᱟ ᱟᱨᱦᱚᱸ ᱚᱠᱚᱭ ᱠᱚᱪᱚ ᱠᱚ ᱦᱤᱡᱩᱜ ᱠᱟᱱᱟ᱾ ᱢᱟᱱᱮ ᱧᱮᱞ ᱧᱮᱞ ᱛᱮ, ᱧᱮᱞ ᱧᱮᱞ ᱛᱮ ᱛᱟᱭᱚᱢ ᱫᱚᱠᱚ ᱞᱚᱵᱽᱫᱷᱟᱣ ᱮᱱᱟ ᱩᱱᱠᱩ ᱫᱚ᱾ ᱚᱱᱟ ᱠᱟᱹᱦᱱᱤ ᱫᱚ ᱟᱹᱰᱤ ᱢᱟᱨᱮ ᱠᱟᱹᱦᱱᱤ ᱠᱟᱱᱟ᱾ ᱚᱱᱟ ᱫᱚ 1800 ᱠᱷᱚᱱ ᱞᱟᱛᱟᱨ ᱥᱮᱱᱟᱜ ᱠᱟᱱᱟ ᱟᱨ ᱪᱮᱫ᱾ ᱛᱚ ᱩᱱ ᱥᱚᱢᱚᱭ ᱨᱮ ᱚᱱᱠᱟ ᱦᱩᱭ ᱞᱮᱱᱟ᱾ ᱛᱚ ᱢᱤᱫ ᱰᱚᱱ ᱵᱚᱥᱠᱚ ᱠᱚ ᱢᱮᱛᱟᱣᱟᱭ ᱠᱟᱱ, ᱩᱱᱤ ᱫᱚ ᱜᱤᱨᱡᱟᱹᱭ ᱪᱟᱞᱟᱣᱟ ᱟᱨ ᱪᱮᱫ, ᱜᱤᱨᱡᱟᱹ ᱠᱚᱣᱟ ᱟᱨ ᱪᱮᱫ, ᱢᱚᱡᱽ ᱜᱮ ᱚᱱᱠᱟᱭ ᱜᱤᱨᱡᱟᱹ ᱠᱚᱣᱟ᱾ ᱛᱚ ᱩᱱᱤ ᱡᱟᱫᱩᱜᱟᱨ ᱦᱚᱸ, ᱩᱱᱠᱩ ᱡᱟᱫᱩ ᱠᱚ ᱫᱮᱠᱷᱟᱣ ᱵᱟᱲᱟᱭ ᱦᱚᱸ, ᱩᱱᱤ ᱦᱚᱸ ᱜᱤᱨᱡᱟᱹ ᱚᱲᱟᱜ ᱯᱷᱮᱰ ᱨᱮᱜᱮ ᱡᱟᱫᱩᱭ ᱫᱮᱠᱷᱟᱣᱟᱭ᱾ ᱛᱚ ᱛᱤᱱᱟᱹᱜ ᱠᱚ ᱜᱤᱨᱡᱟᱹᱜ ᱠᱟᱱ ᱦᱚᱲ, ᱩᱱᱠᱩ ᱠᱚ ᱩᱰᱩᱠ ᱮᱱᱟ ᱟᱨ ᱡᱟᱫᱩ ᱴᱷᱮᱡ ᱠᱚ ᱪᱟᱞᱟᱣ ᱮᱱᱟ, ᱚᱸᱰᱮ ᱜᱮ ᱴᱩᱠᱨᱟᱹ ᱠᱮᱫᱮᱭᱟ ᱠᱚ᱾ ᱚᱠᱚᱭ ᱜᱤᱨᱡᱟᱹᱭᱮᱫ ᱠᱚ, ᱩᱱᱤᱭᱟᱜ ᱛᱷᱚᱲᱟ ᱯᱟᱨᱤᱥᱟᱱ ᱫᱚ ᱟᱹᱭᱠᱟᱹᱜ ᱜᱮᱭᱟ ᱵᱟᱝ? ᱩᱱᱤ ᱢᱮᱱᱟ, "ᱫᱷᱟᱹᱴ, ᱚᱠᱟ ᱞᱮᱠᱟ ᱚᱱᱠᱟ ᱫᱚ?" ᱢᱩᱥᱠᱤᱞ ᱱᱟᱭ, ᱢᱟᱱᱮ ᱩᱱᱠᱩ, ᱩᱱᱤ ᱜᱩᱱᱟᱹᱱᱟ, "ᱦᱮᱸ, ᱚᱱᱠᱟ ᱫᱚ ᱚᱠᱟ ᱞᱮᱠᱟ? ᱱᱚᱸᱰᱮ ᱜᱮ ᱡᱟᱫᱩᱭ ᱫᱮᱠᱷᱟᱣ ᱫᱟ᱾" ᱜᱤᱨᱡᱟᱹ ᱦᱚᱲ ᱢᱟ ᱵᱟᱠᱚ ᱛᱟᱦᱮᱱ ᱠᱟᱱ, ᱡᱚᱛᱚ ᱠᱚ ᱩᱰᱩᱠ ᱪᱟᱵᱟᱜ ᱠᱟᱱ, ᱦᱟᱸᱰᱮ ᱠᱚ ᱪᱟᱞᱟᱜ ᱠᱟᱱ᱾ ᱚᱱᱛᱮ ᱩᱱᱤ ᱰᱚᱱ ᱵᱚᱥᱠᱳ ᱫᱚ ᱪᱮᱫ ᱪᱤᱠᱟ ᱠᱮᱫᱟ? ᱩᱱᱤ ᱦᱚᱸ ᱢᱟᱭ ᱵᱟᱰᱟᱭ ᱠᱟᱱ ᱛᱟᱦᱮᱸᱫ ᱜᱮ, ᱩᱱᱤ ᱫᱚ ᱤᱥᱚᱨ ᱥᱮᱫ ᱠᱷᱚᱡ ᱪᱮᱫ ᱞᱮᱫᱟᱭ ᱥᱮ ᱤᱥᱚᱨ ᱥᱮᱫ ᱠᱷᱚᱡ ᱧᱟᱢ ᱞᱮᱫᱟᱭ ᱡᱮ ᱢᱤᱢᱤᱫ ᱦᱚᱲ ᱱᱚᱝᱠᱟ ᱠᱟᱛᱮ ᱵᱷᱟᱜᱟᱣ ᱠᱚᱢᱮ᱾ ᱛᱚ ᱩᱱᱤ ᱦᱚᱸ ᱚᱸᱰᱮ ᱠᱷᱚᱡ ᱜᱤᱨᱡᱟᱹ ᱵᱷᱟᱜᱟᱣ ᱠᱟᱛᱮ ᱩᱱᱤ ᱴᱷᱮᱱᱮ ᱪᱟᱞᱟᱣ ᱮᱱᱟ ᱟᱨ ᱩᱱᱤ ᱢᱮᱛᱟ ᱫᱮᱭᱟ, "ᱴᱷᱤᱠ ᱜᱮᱭᱟ, ᱟᱢ ᱚᱠᱟ ᱡᱟᱫᱩ ᱢᱮᱱᱟᱜ ᱛᱟᱢ ᱚᱱᱟ ᱫᱮᱠᱷᱟᱣ ᱢᱮ, ᱟᱨ ᱤᱧ ᱚᱠᱟᱴᱟᱜ ᱤᱧ ᱵᱟᱰᱟᱭ ᱚᱱᱟ ᱤᱧᱤᱧ ᱫᱮᱠᱷᱟᱣᱟ᱾ ᱡᱩᱫᱤ ᱱᱤᱭᱟᱹ ᱛᱟᱞᱟᱨᱮ ᱡᱩᱫᱤ ᱚᱠᱚᱭ ᱞᱟᱝ ᱫᱟᱲᱮᱭᱟᱜᱼᱟ, ᱛᱚᱵᱮ ᱤᱧ ᱱᱤᱱᱟᱹᱜ ᱯᱚᱭᱥᱟᱧ ᱮᱢᱟᱢᱟ, ᱡᱩᱫᱤ ᱟᱢᱮᱢ ᱫᱟᱲᱮ ᱞᱮᱱ ᱠᱷᱟᱡ᱾ ᱟᱨ ᱟᱢ ᱡᱩᱫᱤ ᱵᱟᱢ ᱫᱟᱲᱮᱭᱟᱜᱼᱟ, ᱛᱚᱵᱮ ᱠᱷᱟᱱ ᱟᱢ ᱱᱚᱰᱮ ᱡᱟᱫᱩ ᱟᱞᱚᱢ ᱫᱮᱠᱷᱟᱣ ᱵᱟᱲᱟᱭᱟ", ᱚᱱᱠᱟᱭ ᱢᱮᱛᱟᱣ ᱫᱮ ᱛᱟᱦᱮᱸ ᱠᱟᱱᱟ᱾ ᱟᱫᱚ ᱟᱹᱠᱤᱱ ᱛᱟᱞᱟ ᱨᱮᱠᱤᱱ ᱠᱚᱱᱴᱮᱥᱴ ᱮᱱᱟ ᱟᱨ ᱪᱮᱫ, ᱛᱚ ᱩᱱᱤ ᱡᱟᱫᱩ ᱫᱮᱠᱷᱟᱣ ᱦᱚᱲ ᱵᱟᱭ ᱫᱟᱲᱮ ᱞᱮᱱᱟ, ᱵᱟᱭ ᱫᱟᱲᱮ ᱞᱮᱱᱟ᱾ ᱛᱚ ᱚᱱᱟᱜᱮ ᱧᱮᱞᱚᱜᱚᱜ ᱠᱟᱱᱟ ᱱᱤᱛᱚᱜ, ᱵᱟᱨᱦᱮ ᱨᱮ ᱦᱟᱯ ᱠᱚ ᱛᱟᱦᱮᱱ ᱠᱟᱱᱟ, ᱜᱤᱨᱡᱟᱹ ᱵᱷᱤᱛᱨᱤ ᱨᱮ ᱦᱟᱯ ᱠᱚ ᱛᱟᱦᱮᱱ ᱠᱟᱱᱟ᱾ ᱛᱚ ᱚᱱᱟ ᱥᱤᱠᱥᱟ ᱫᱚ ᱚᱱᱟ ᱚᱸᱰᱮ ᱠᱷᱚᱡ ᱜᱮ ᱦᱤᱡᱩᱜ ᱠᱟᱱᱟ ᱯᱟᱥᱮᱡ᱾ ᱚᱱᱟ ᱪᱮᱫᱟᱜ ᱡᱮ ᱥᱚᱭᱛᱟᱱᱟᱜ ᱪᱟᱞ ᱠᱟᱱᱟ ᱵᱟᱝ ᱚᱱᱟ ᱫᱚ? ᱵᱟᱠᱷᱟᱡ ᱫᱚ᱾ ᱚᱱᱟ ᱡᱟᱹᱫᱩ ᱫᱚ ᱡᱚᱛᱚ ᱥᱚᱭᱛᱟᱱᱤ, ᱢᱟᱱᱮ ᱵᱟᱹᱲᱤᱡ ᱡᱤᱣᱤᱛᱮ ᱦᱩᱭᱩᱜ ᱠᱟᱱ ᱫᱚ᱾ ᱟᱨ ᱚᱱᱟ ᱤᱭᱟᱹ ᱛᱮᱜᱮ ᱢᱟ ᱵᱟᱹᱲᱤᱡ ᱡᱤᱣᱤ ᱢᱟᱱᱮ ᱚᱨᱮᱫ ᱠᱚᱣᱟ ᱱᱚᱛᱮ, "ᱵᱟᱨᱦᱮ ᱦᱤᱡᱩᱜ ᱯᱮ, ᱵᱟᱨᱦᱮ ᱦᱤᱡᱩᱜ ᱯᱮ᱾ ᱤᱥᱥᱚᱨ ᱵᱟᱯᱮ ᱥᱟᱨᱦᱟᱣᱮᱭᱟ, ᱤᱥᱥᱚᱨᱟᱜ ᱠᱟᱛᱷᱟ ᱵᱟᱯᱮ ᱟᱸᱡᱚᱢᱟ᱾" ᱚᱱᱟᱜᱮ ᱢᱟ ᱥᱚᱭᱛᱟᱱ ᱢᱟᱭ ᱠᱷᱚᱡᱚᱜ᱾ ᱚᱱᱠᱟ᱾ ᱟᱫᱚ ᱩᱱᱤ ᱦᱚᱲ ᱜᱮ ᱟᱢᱟᱜ ᱡᱟᱭᱜᱟ ᱨᱮ ᱦᱮᱡ ᱠᱟᱛᱮ ᱚᱱᱠᱟᱭ ᱯᱨᱚᱪᱟᱨᱟ, ᱛᱚ ᱚᱱᱟ ᱵᱟᱵᱚᱛ ᱨᱮ ᱟᱢ ᱪᱮᱫ ᱪᱮᱪᱮᱫ ᱟᱜ ᱮᱢ ᱧᱟᱢᱮᱫ ᱠᱟᱱᱟ? ᱪᱮᱫ ᱪᱮᱪᱮᱫ ᱟᱜ ᱫᱚᱢ ᱧᱟᱢᱟ? ᱥᱟᱭᱛᱟᱱᱟᱜ ᱪᱮᱪᱮᱫ ᱟᱜ ᱮᱢ ᱧᱟᱢᱟ ᱟᱨ ᱟᱢᱟᱜ ᱡᱤᱭᱚᱱ ᱱᱟᱥᱟᱜ ᱛᱟᱢᱟ᱾ ᱱᱤᱛ ᱠᱟᱛᱮ ᱡᱩᱜᱽ ᱨᱮ ᱧᱮᱞ ᱠᱚᱢᱮ, ᱯᱨᱚᱪᱟᱨ ᱚᱱᱮ ᱚᱱᱠᱟ ᱠᱚ ᱠᱟᱹᱢᱤᱭᱟ᱾ ᱚᱸᱰᱮ ᱵᱷᱟᱥᱚᱱᱟ ᱟᱢ ᱴᱷᱮᱱ ᱚᱱᱮ ᱚᱱᱠᱟ, ᱛᱚ ᱩᱱᱤ ᱦᱚᱲ ᱦᱟᱸᱰᱮ ᱵᱷᱟᱥᱚᱱ ᱠᱮᱫᱟ ᱚᱱᱮ ᱚᱱᱠᱟ, ᱛᱚ ᱟᱭᱟᱜ ᱢᱟᱸᱰᱮᱨ ᱨᱮ ᱚᱱᱮ ᱚᱱᱠᱟ ᱦᱩᱭᱩᱜ ᱠᱟᱱᱟ, ᱟᱯᱱᱟᱨᱟᱜ ᱢᱟᱸᱰᱮᱨ ᱨᱮ ᱦᱮᱡ ᱠᱟᱛᱮ ᱚᱱᱠᱟᱭ ᱦᱩᱭ ᱦᱚᱪᱚᱣᱟᱜᱼᱟ᱾ ᱛᱚ ᱚᱱᱟ ᱫᱚ ᱟᱢ ᱪᱟᱞᱟᱜ ᱜᱮᱭᱟᱢ? ᱩᱱᱤ ᱫᱚ ᱪᱮᱫ, ᱟᱭᱟᱜ ᱢᱟᱸᱰᱮᱨ ᱵᱟᱹᱲᱤᱡ ᱠᱟᱱᱟ, ᱟᱢᱟᱜ ᱢᱟᱸᱰᱮᱨ ᱦᱚᱸᱭ ᱵᱟᱹᱲᱤᱡᱟ᱾ ᱩᱱᱤ ᱦᱚᱲ ᱜᱮ ᱞᱟᱹᱭᱫᱟ ᱱᱚᱝᱠᱟ ᱱᱚᱝᱠᱟ ᱟᱭᱳ ᱦᱚᱲ ᱫᱚ ᱵᱚᱞᱮ ᱜᱤᱨᱡᱟᱹ ᱟᱨ ᱵᱟᱵᱟ ᱦᱚᱲ ᱫᱚ ᱵᱚᱞᱮ ᱵᱟᱝ, ᱩᱱᱠᱩ ᱵᱟᱠᱚ ᱥᱚᱢᱚᱭ ᱫᱟᱲᱮᱭᱟᱜᱼᱟ᱾ ᱛᱚ ᱱᱚᱰᱮ ᱵᱩᱡᱷᱟᱹᱣ ᱠᱟᱱᱟ ᱛᱚᱵᱮ ᱩᱱᱤ ᱜᱮ ᱥᱚᱭᱛᱟᱱ ᱨᱮᱱᱟᱜ ᱠᱟᱹᱢᱤ ᱫᱚᱭ ᱯᱷᱟᱭᱞᱟᱣ ᱫᱟᱭ ᱥᱮ᱾ ᱵᱟᱠᱷᱟᱡ ᱫᱚ᱾ ᱛᱚ ᱱᱤᱛᱚᱜ ᱡᱟᱦᱟᱸ ᱛᱤᱱᱟᱹᱜ ᱜᱮ ᱢᱟᱱᱮ ᱵᱟᱝ ᱫᱚ ᱯᱟᱥᱴᱚᱨ, ᱵᱟᱝ ᱫᱚ ᱯᱷᱟᱫᱟᱨ, ᱵᱟᱝ ᱫᱚ ᱥᱤᱥᱴᱟᱨ, ᱵᱟᱝ ᱫᱚ ᱵᱨᱟᱫᱟᱨ, ᱵᱟᱝ ᱫᱚ ᱮᱵᱷᱮᱱᱡᱮᱞᱤᱥᱴ, ᱵᱟᱝ ᱫᱚ ᱡᱟᱦᱟᱸ ᱞᱮᱠᱟᱱ ᱜᱮ, ᱡᱩᱫᱤ ᱟᱢᱮᱢ ᱧᱮᱞ ᱩᱨᱩᱢᱚᱜ ᱠᱟᱱᱟ, ᱛᱚᱵᱮ ᱠᱷᱟᱱ ᱟᱢ ᱫᱚ ᱵᱟᱰᱟᱭᱟᱢ ᱛᱮ ᱟᱢᱟᱜ ᱠᱟᱹᱢᱤ ᱚᱠᱟ ᱞᱮᱠᱟᱱ ᱛᱟᱢᱟ᱾ ᱢᱤᱢᱤᱫ ᱦᱚᱲ ᱫᱚᱠᱚ ᱧᱮᱞ ᱩᱨᱩᱢᱟ ᱵᱟᱝ ᱚᱱᱠᱟᱱᱟᱜ᱾ ᱟᱯᱮ ᱢᱟᱱᱰᱤ ᱨᱮᱢᱟ ᱡᱟᱹᱱᱤᱡ ᱯᱮ ᱰᱷᱮᱨ ᱜᱮ ᱦᱚᱲ ᱢᱟ᱾ ᱟᱞᱮ ᱢᱟᱱᱰᱤ ᱨᱮᱞᱮ ᱰᱷᱮᱨ ᱜᱮᱭᱟ, ᱟᱞᱮ ᱢᱚᱡᱽ ᱜᱮᱞᱮ ᱜᱤᱨᱡᱟᱹᱜ ᱠᱟᱱᱟ, ᱦᱮᱸ᱾ ᱛᱚ ᱚᱱᱠᱟᱱ ᱠᱚ ᱦᱚᱲ ᱠᱚ ᱦᱤᱡᱩᱜ ᱠᱟᱱᱟ ᱵᱟᱝ, ᱛᱷᱚᱲᱟ ᱜᱟᱱ ᱛᱷᱚᱲᱟ ᱜᱟᱱ ᱩᱱᱠᱩ ᱠᱚ ᱠᱟᱛᱷᱟ, ᱩᱱᱠᱩ ᱢᱟᱱᱮ ᱞᱟᱹᱴᱩ ᱯᱚᱫ ᱨᱮᱱ ᱠᱟᱱᱟ ᱠᱚ ᱛᱚ᱾ ᱚᱱᱠᱟᱱ ᱠᱚ ᱫᱚ ᱟᱢᱟᱜ ᱢᱟᱱᱰᱤ ᱨᱮ ᱢᱟᱱᱮ ᱡᱚᱦᱟᱨ ᱜᱮ ᱟᱞᱚᱢ ᱡᱚᱦᱟᱨ ᱠᱚᱣᱟ᱾ ᱩᱱᱠᱩ ᱫᱚ ᱞᱟᱹᱴᱩ ᱚᱱᱠᱟᱱ ᱠᱚ ᱡᱟᱦᱟᱸᱭᱮᱢ ᱵᱚᱞᱚ ᱦᱚᱪᱚ ᱠᱮᱫ ᱠᱚ ᱢᱟᱱᱰᱤ ᱨᱮᱫᱚ ᱵᱟᱹᱲᱤᱡ ᱮᱱ ᱛᱟᱢᱟ, ᱪᱷᱤᱱᱜᱟᱹᱜ ᱟᱠᱚ ᱡᱚᱛᱚ ᱦᱚᱲ᱾ ᱚᱱᱟ ᱜᱮᱪᱚᱧ ᱢᱮᱱᱮᱫ ᱠᱟᱱ, ᱚᱱᱠᱟᱱ ᱠᱚ ᱦᱚᱲ ᱤᱧ ᱪᱮᱫ ᱞᱮᱠᱟᱛᱤᱧ ᱤᱭᱟᱹ ᱠᱚᱣᱟᱧ, ᱢᱟᱱᱮ ᱩᱱᱠᱩ ᱜᱮ ᱢᱤᱥᱚᱱ ᱨᱮᱱ ᱠᱟᱹᱢᱤᱭᱟᱹ ᱠᱚ ᱫᱚᱦᱚ ᱟᱠᱟᱫ ᱠᱚᱣᱟ, ᱟᱨ ᱩᱱᱠᱩ ᱦᱚᱲ ᱱᱤᱡᱮᱨ ᱴᱚᱞᱟ ᱨᱮ ᱦᱮᱡ ᱠᱟᱛᱮ ᱚᱱᱠᱟ ᱠᱚ ᱵᱷᱟᱥᱚᱱᱟ᱾ ᱟᱫᱚ ᱩᱱᱠᱩ ᱡᱟᱦᱟᱸ ᱛᱤᱱᱟᱹᱜ ᱩᱱᱠᱩ ᱮᱱᱛᱮᱫ ᱱᱚᱝᱠᱟ, ᱩᱱᱠᱩ ᱮᱱᱛᱮᱫ ᱤᱭᱟᱹ ᱞᱟᱹᱜᱤᱫ ᱢᱟ ᱮᱠᱛᱤᱭᱟᱹᱨᱤ ᱢᱟ ᱵᱟᱹᱱᱩᱜ ᱮᱱᱛᱮ, ᱩᱱᱠᱩ ᱛᱤᱸᱜᱩ ᱫᱟᱨᱟᱢ ᱠᱚ ᱞᱟᱹᱜᱤᱫ ᱢᱟ ᱵᱟᱝ᱾ ᱚᱱᱟ ᱜᱮᱪᱚᱝ, ᱪᱮᱫᱟᱜ ᱡᱮ ᱟᱫᱚ ᱩᱱᱠᱩ ᱡᱟᱦᱟᱸ ᱞᱮᱠᱟ ᱠᱚ ᱯᱨᱚᱪᱟᱨᱟ, ᱯᱨᱚᱪᱟᱨ ᱦᱚᱪᱚᱱᱟᱜ ᱜᱮᱠᱚ, ᱢᱮᱱᱠᱷᱟᱱ ᱩᱱᱠᱩᱣᱟᱜ ᱯᱨᱚᱪᱟᱨ ᱛᱟᱭᱚᱢ ᱛᱮ ᱩᱱᱠᱩ ᱯᱟᱹᱛᱭᱟᱹᱣᱟᱱ ᱦᱚᱲ ᱠᱚᱢ ᱞᱟᱹᱭ ᱟᱠᱚᱣᱟ ᱪᱮᱫ ᱪᱮᱫ ᱵᱟᱹᱲᱤᱡ ᱢᱮᱱᱟᱜᱼᱟ ᱚᱱᱟᱨᱮ᱾ ᱟᱨ ᱚᱸᱰᱮ ᱠᱷᱚᱱ ᱵᱟᱪᱷᱟᱣ ᱵᱷᱮᱜᱟᱨ ᱠᱟᱛᱮ ᱚᱱᱟ ᱵᱟᱹᱲᱤᱡ ᱟᱜ ᱫᱚᱢ ᱮᱴᱟᱜ ᱥᱮᱫ ᱦᱚᱪᱚ ᱠᱚᱣᱟ ᱟᱨ ᱢᱚᱡᱽ ᱟᱜ ᱫᱚᱢ ᱦᱟᱢᱮᱴ ᱦᱚᱪᱚ ᱠᱚᱣᱟ᱾ ᱚᱱᱟ ᱜᱮᱪᱚ ᱤᱧ ᱢᱟᱧ ᱠᱩᱨᱩᱢᱩᱴᱩ ᱠᱮᱫ᱾ ᱟᱨ ᱠᱷᱟᱡ ᱩᱱᱠᱩ ᱫᱚ ᱟᱸᱡᱚᱢ ᱠᱟᱜᱼᱟ ᱠᱚ ᱡᱚᱛᱚ, ᱟᱨ ᱡᱚᱛᱚ ᱜᱮᱠᱚ ᱦᱟᱹᱨ ᱥᱟᱢᱴᱟᱣᱟ᱾ ᱟᱨ ᱚᱱᱟ ᱡᱚᱛᱚ ᱞᱮᱠᱟ ᱠᱚ ᱪᱟᱞᱟᱜᱼᱟ ᱩᱱᱠᱩ ᱫᱚ᱾ ᱩᱱᱤ ᱦᱚᱲ ᱦᱚᱸ ᱪᱮᱫ ᱞᱮᱠᱟ ᱢᱟᱱᱟᱭᱮᱭᱟ, ᱪᱮᱫ ᱞᱮᱠᱟ ᱢᱮᱛᱟᱭᱟ, ᱱᱚᱰᱮ ᱵᱷᱟᱥᱚᱱ ᱞᱟᱹᱜᱤᱫ ᱡᱟᱭᱜᱟ ᱵᱟᱹᱧ ᱮᱢᱟᱢᱟ? ᱪᱮᱫᱟᱜ ᱡᱮ ᱚᱱᱠᱟ ᱫᱚ ᱵᱟᱢ ᱢᱮᱱ ᱫᱟᱲᱮᱭᱟᱜᱼᱟ ᱟᱢ ᱫᱚ᱾ ᱢᱤᱥᱚᱱ ᱥᱮᱫ ᱠᱷᱚᱱ ᱩᱱᱠᱩ ᱠᱚ ᱵᱮᱱᱟᱣ ᱟᱠᱟᱫ, ᱫᱚᱦᱚ ᱟᱠᱟᱫ ᱠᱚᱣᱟ᱾ ᱟᱢ ᱩᱱᱠᱩ ᱡᱟᱭᱜᱟ ᱨᱮ ᱪᱟᱞᱟᱣ ᱠᱟᱛᱮ ᱫᱷᱚᱨᱚᱢ ᱯᱨᱚᱪᱟᱨ ᱞᱟᱜᱟᱣ ᱟᱢᱟ, ᱧᱮᱞ ᱠᱚ ᱞᱟᱜᱟᱣ ᱟᱢᱟ, ᱩᱱᱠᱩᱣᱟᱜ ᱢᱟᱱᱰᱮᱨ ᱨᱮ ᱨᱤᱯᱳᱨᱴ ᱦᱟᱛᱟᱣ ᱞᱟᱜᱟᱣ ᱟᱢᱟ᱾ ᱩᱱᱤ ᱦᱚᱲ ᱢᱟ ᱦᱤᱡᱩᱜᱼᱟ, ᱟᱢᱟᱜ ᱢᱟᱱᱰᱮᱨ ᱨᱮ ᱡᱟᱹᱨᱩᱲᱮ ᱦᱤᱡᱩᱜᱼᱟ᱾ ᱩᱱᱤ ᱦᱚᱲ ᱵᱟᱢ ᱮᱢᱟᱭ ᱨᱮᱦᱚᱸ ᱦᱟᱸᱰᱮ ᱨᱤᱯᱳᱨᱴ ᱢᱟ ᱤᱫᱤᱭ ᱜᱮᱭᱟ ᱦᱟᱸᱜ᱾ ᱛᱚ ᱩᱱᱤ ᱦᱚᱲᱮ ᱵᱷᱟᱥᱚᱱᱟ, ᱩᱱᱤ ᱚᱱᱠᱟᱭ ᱵᱷᱟᱥᱚᱱᱟ, ᱴᱷᱤᱠ ᱜᱮᱭᱟ, ᱟᱯᱱᱟᱨ ᱢᱟᱢ ᱧᱮᱞ ᱩᱨᱩᱢ ᱫᱟᱲᱮᱭᱟᱜ ᱠᱟᱱ, ᱱᱚᱣᱟ ᱢᱟ ᱤᱞᱤᱜᱮᱞ ᱜᱮ᱾ ᱛᱚ ᱵᱮᱱᱟᱣ ᱚᱠᱟ ᱥᱮᱫ ᱟᱨ ᱟᱫᱚ ᱮᱱᱨᱮᱦᱚᱸ ᱟᱸᱡᱚᱢ ᱠᱟᱛᱮ ᱩᱱᱠᱩ ᱯᱟᱹᱛᱭᱟᱹᱣᱟᱱ ᱦᱚᱲ ᱠᱚ ᱩᱫᱩᱜ ᱟᱠᱚ ᱦᱩᱭᱩᱜᱼᱟ, ᱞᱟᱹᱭ ᱟᱠᱚ ᱦᱩᱭᱩᱜᱼᱟ ᱡᱮ ᱱᱚᱣᱟ ᱫᱚ ᱵᱟᱹᱲᱤᱡ ᱜᱮᱭᱟ ᱮᱱᱛᱮᱫ᱾ ᱟᱨ ᱵᱟᱝᱠᱷᱟᱱ ᱩᱱᱠᱩ ᱵᱟᱹᱲᱤᱡ ᱟᱨ ᱢᱚᱸᱡᱽ ᱦᱚᱸ ᱵᱟᱠᱚ ᱵᱩᱡᱷᱟᱹᱣᱟ᱾ ᱵᱟᱹᱲᱤᱡ ᱟᱜ ᱠᱚ ᱢᱮᱛᱟᱜᱼᱟ ᱢᱚᱸᱡᱽ, ᱟᱫᱚ ᱢᱚᱸᱡᱟᱜ ᱢᱮᱱᱛᱮ ᱢᱟ ᱟᱠᱚ ᱦᱚᱸᱠᱚ ᱵᱟᱹᱲᱤᱡᱚᱜᱼᱟ ᱛᱟᱭᱚᱢ ᱛᱮ᱾ ᱟᱞᱮ ᱱᱚᱛᱮ ᱦᱚᱸ ᱢᱮᱱᱟᱜ ᱠᱚᱜᱮᱭᱟ ᱚᱱᱠᱟ᱾ ᱟᱫᱚ ᱚᱱᱮ ᱚᱱᱠᱟ ᱢᱮᱱ ᱞᱟᱹᱜᱤᱫ ᱢᱟ ᱡᱟᱦᱟᱱ ᱫᱟᱲᱮ ᱢᱟ ᱵᱟᱹᱱᱩᱜ᱾ ᱟᱫᱚ ᱤᱧ ᱢᱮᱛᱟ ᱵᱟᱲᱟ ᱠᱚᱣᱟ, ᱱᱚᱣᱟ ᱫᱚ ᱱᱚᱝᱠᱟ ᱵᱟᱝ ᱠᱟᱱᱟ, ᱦᱟᱝ ᱠᱟᱱᱟ᱾ ᱟᱫᱚ ᱠᱚ ᱢᱮᱱᱟ, ᱦᱮᱸ, ᱩᱱᱤ ᱢᱟᱦᱟᱥᱚᱭ ᱠᱷᱚᱡ ᱫᱚ ᱟᱢ ᱫᱚ ᱰᱷᱮᱨ ᱜᱮᱢ ᱵᱟᱰᱟᱭᱟ᱾ ᱚᱱᱟ ᱢᱟ, ᱚᱱᱟ ᱟᱢ ᱚᱠᱟᱢ ᱨᱚᱲ ᱠᱟᱜ, ᱚᱱᱟ ᱠᱟᱛᱷᱟ ᱨᱟᱭᱤᱴ ᱜᱮᱭᱟ᱾ ᱨᱟᱭᱤᱴ ᱜᱮᱭᱟ᱾ ᱚᱱᱟ ᱠᱚ ᱢᱮᱱᱟ, ᱩᱱᱤ ᱠᱷᱚᱡ ᱫᱚ ᱟᱢ ᱫᱚ ᱰᱷᱮᱨ ᱜᱮᱢ ᱵᱟᱰᱟᱭᱟ᱾ ᱚᱱᱟ ᱟᱢ ᱚᱠᱟᱢ ᱨᱚᱲ ᱠᱮᱫ, ᱚᱱᱟ ᱠᱟᱛᱷᱟ ᱨᱟᱭᱤᱴ ᱜᱮᱭᱟ᱾ ᱪᱮᱫᱟᱜ ᱡᱮ ᱩᱱᱤ ᱦᱚᱲ ᱫᱚ ᱢᱟᱨᱮ ᱤᱥᱟᱹᱭ ᱠᱟᱱᱟᱭ᱾ ᱢᱟᱱᱮ ᱟᱯᱱᱟᱨ ᱫᱚ ᱦᱚᱞᱟ ᱢᱟᱦᱱᱫᱮᱨ ᱨᱮᱱ ᱜᱮᱭᱟ᱾ ᱛᱚ ᱟᱢ ᱛᱤᱱᱟᱹᱜ ᱜᱟᱱᱮᱢ ᱵᱟᱲᱟᱭᱟ? ᱟᱢ ᱡᱟᱹᱥᱛᱤᱢ ᱵᱟᱲᱟᱭᱟ? ᱛᱤᱱᱟᱹᱜ ᱵᱟᱲᱟᱭ ᱢᱮᱱᱟᱜ ᱛᱟᱢᱟ ᱩᱱᱤ ᱠᱷᱚᱡ ᱡᱟᱹᱥᱛᱤ? ᱟᱫᱚ ᱛᱟᱭᱚᱢ ᱛᱮ ᱤᱧ ᱢᱮᱱᱟ, ᱢᱟ ᱟᱪᱪᱷᱟ, ᱢᱚᱡᱟ ᱥᱮ ᱵᱟᱹᱲᱤᱡᱼᱟ, ᱢᱟ ᱦᱟᱸᱜ ᱟᱯᱮ ᱛᱮᱜᱮ ᱯᱮ ᱵᱩᱡᱷᱟᱹᱣᱟ ᱛᱟᱭᱚᱢ ᱛᱮ᱾ ᱟᱫᱚ ᱠᱚ ᱵᱩᱡᱷᱟᱹᱣ ᱮᱫᱟ ᱱᱮᱛᱟᱨ᱾ ᱛᱚᱵᱮ ᱟᱭᱳ ᱦᱚᱲ ᱡᱩᱫᱤ ᱚᱱᱠᱟ ᱞᱮᱠᱷᱟᱡ ᱡᱚᱛᱚᱣᱟᱜ ᱵᱟᱵᱟ ᱦᱚᱲᱟᱜ ᱦᱩᱭᱩᱜ ᱠᱟᱱ ᱛᱟᱭᱟ, ᱛᱚᱵᱮ ᱟᱭᱳ ᱦᱚᱲᱮ ᱡᱚᱢ ᱵᱤ ᱞᱮᱱᱠᱷᱟᱡ ᱵᱟᱵᱟ ᱦᱚᱲ ᱛᱚ ᱵᱤᱜᱼᱟ᱾ ᱛᱚ ᱪᱮᱫᱟᱜ ᱚᱱᱟ ᱡᱟᱭᱜᱟ ᱨᱮ ᱵᱟᱵᱟ ᱦᱚᱲ ᱫᱚ ᱫᱟᱠᱟᱭ ᱡᱚᱢᱟ? ᱩᱱᱤ ᱜᱤᱨᱡᱟᱹ ᱠᱟᱱᱟᱭ ᱵᱟᱝ, ᱩᱱᱤ ᱫᱚ ᱠᱟᱢᱟᱣ ᱦᱚᱲ ᱠᱟᱱᱟᱭ, ᱦᱟᱹᱱᱤ ᱫᱚ ᱚᱱᱟᱛᱮ ᱵᱚᱞᱮ ᱰᱷᱮᱨ ᱵᱟᱭ ᱥᱚᱢᱚᱭᱚᱜ ᱠᱟᱱᱟ᱾ ᱢᱤᱫ ᱦᱚᱲ ᱜᱤᱨᱡᱟᱹ ᱞᱮᱱᱠᱷᱟᱡ ᱜᱮ ᱵᱚᱞᱮ ᱡᱚᱛᱚᱣᱟᱜ ᱦᱩᱭᱩᱜᱼᱟ᱾ ᱪᱮᱫᱟᱜ ᱡᱮ ᱩᱱᱤ ᱫᱚ ᱜᱷᱟᱨᱚᱸᱡᱽ ᱨᱮᱱ ᱫᱮᱠᱷᱵᱷᱟᱞ ᱦᱚᱲ ᱠᱟᱱᱟᱭ, ᱜᱤᱫᱽᱨᱟᱹ ᱠᱚᱭ ᱤᱭᱟᱹ ᱠᱚᱣᱟᱭ, ᱥᱟᱯᱲᱟᱣ ᱠᱚᱣᱟᱭ, ᱥᱠᱩᱞ ᱠᱚᱭ ᱠᱩᱞ ᱠᱚᱣᱟᱭ, ᱪᱤᱠᱟ ᱠᱚᱣᱟᱭ, ᱡᱚᱛᱚᱣᱟᱜ ᱫᱚ ᱵᱚᱞᱮ ᱜᱚᱜᱚ ᱴᱷᱮᱡ ᱜᱮ ᱵᱚᱞᱮ ᱢᱮᱱᱟᱜᱼᱟ᱾ ᱟᱢ ᱡᱮ ᱤᱥᱥᱚᱨ ᱵᱟᱵᱟᱢ ᱥᱟᱨᱦᱟᱣ ᱠᱮᱫᱮ, ᱟᱢᱮᱢ ᱥᱟᱨᱦᱟᱣ ᱠᱮᱫᱮᱭᱟ, ᱤᱥᱥᱚᱨ ᱵᱟᱵᱟᱣᱟᱜ ᱠᱟᱛᱷᱟᱢ ᱟᱸᱡᱚᱢ ᱠᱮᱫᱟ, ᱟᱢᱮᱢ ᱟᱸᱡᱚᱢ ᱠᱮᱫᱟ, ᱚᱠᱟᱢ ᱟᱸᱡᱚᱢ ᱠᱮᱫ, ᱟᱢ ᱚᱱᱟ ᱠᱟᱛᱷᱟᱢ ᱢᱟᱱᱟᱣ ᱫᱟ, ᱛᱚ ᱟᱢᱨᱮᱱ ᱵᱟᱵᱟ ᱦᱚᱲᱮ ᱢᱟᱱᱟᱣ ᱫᱟ? ᱵᱟᱭ ᱢᱟᱱᱟᱣ ᱫᱟ᱾ ᱛᱚᱵᱮ ᱩᱱᱤ ᱫᱚ ᱚᱠᱟᱨᱮᱭ ᱥᱮᱯᱚᱜ ᱠᱟᱱᱟ? ᱟᱨ ᱚᱱᱟ ᱠᱟᱛᱷᱟ ᱟᱢᱨᱮᱱ ᱵᱟᱵᱟ ᱦᱚᱲᱮᱢ ᱢᱮᱛᱟᱭ ᱨᱮᱦᱚᱸ ᱚᱱᱠᱟ ᱞᱮᱠᱟ ᱵᱟᱭ ᱥᱮᱱᱚᱜ ᱠᱟᱱᱟ᱾ ᱟᱢ ᱟᱴᱷᱣᱟᱨ ᱦᱤᱞᱳᱜ ᱮᱢ ᱜᱤᱨᱡᱟᱹᱭᱮᱱᱟ, ᱛᱚ ᱟᱢᱨᱮᱱ ᱵᱟᱵᱟ ᱦᱚᱲᱮᱢ ᱢᱮᱛᱟᱭᱟ, ᱛᱮᱦᱮᱧ ᱫᱚ ᱟᱪᱪᱷᱟ ᱟᱢ ᱫᱚ ᱥᱮ ᱫᱟᱨᱟᱭ ᱠᱟᱱ ᱥᱚᱯᱛᱟ ᱠᱷᱚᱡ ᱟᱢ ᱫᱚ ᱟᱞᱚᱢ ᱪᱟᱞᱟᱜᱼᱟ, ᱟᱴᱷᱣᱟᱨ ᱦᱤᱞᱳᱜ ᱫᱚ ᱟᱵᱚ ᱡᱚᱛᱚ ᱦᱚᱲ ᱵᱚ ᱜᱤᱨᱡᱟᱹᱜᱼᱟ᱾ ᱢᱮᱱᱠᱷᱟᱱ ᱚᱱᱟ ᱥᱚᱯᱛᱟ ᱦᱚᱸ ᱩᱱᱤ ᱫᱚ ᱵᱟᱭ ᱜᱤᱨᱡᱟᱹ ᱞᱮᱱᱟ᱾ ᱛᱚ ᱚᱠᱟᱨᱮ ᱛᱚᱵᱮ ᱟᱢᱟᱜ ᱠᱟᱛᱷᱟ ᱛᱮᱫᱚ ᱩᱱᱤ ᱫᱚᱭ ᱥᱮᱯ ᱮᱱᱟ? ᱟᱨ ᱡᱩᱫᱤᱭ ᱥᱮᱯᱚᱜ ᱠᱷᱟᱡ, ᱴᱷᱤᱠ ᱜᱮᱭᱟ, ᱚᱱᱠᱟ ᱞᱮᱠᱟ ᱩᱱᱤᱭᱟᱜ ᱫᱟᱠᱟ ᱟᱢ ᱡᱚᱢ ᱢᱮ, ᱩᱱᱤ ᱦᱚᱸᱭ ᱵᱤᱜᱼᱟ᱾ ᱟᱨ ᱡᱩᱫᱤ ᱩᱱᱤᱭᱟᱜ ᱫᱟᱠᱟ ᱵᱟᱢ ᱡᱚᱢᱟ, ᱟᱭᱟᱜ ᱫᱟᱠᱟ ᱟᱡ ᱜᱮᱭ ᱡᱚᱢᱟ, ᱟᱡ ᱵᱟᱠᱷᱨᱟ, ᱛᱚᱵᱮ ᱫᱚ ᱟᱢᱟᱜ ᱠᱚᱭ ᱛᱮᱦᱚᱸ ᱩᱱᱤ ᱫᱚ ᱢᱟᱱᱮ ᱥᱮᱯ ᱥᱮ ᱵᱟᱧᱪᱟᱣ, ᱚᱠᱟᱴᱟᱜ ᱫᱚ ᱡᱤᱭᱚᱱ ᱨᱮᱭᱟᱜ ᱵᱟᱧᱪᱟᱣ, ᱩᱱᱤ ᱫᱚ ᱵᱟᱭ ᱧᱟᱢᱟ᱾ ᱵᱮᱥ ᱵᱩᱜᱤ ᱚᱱᱟ ᱫᱚᱭ ᱧᱟᱢᱟ, ᱢᱮᱱᱠᱷᱟᱱ ᱵᱟᱧᱪᱟᱣ ᱫᱚ ᱵᱟᱭ ᱧᱟᱢᱟ᱾ ᱚᱱᱟ ᱢᱟ ᱠᱷᱟᱹᱞᱤᱢ ᱥᱚᱦᱚᱫ ᱫᱟᱲᱮᱣᱟᱭᱟ ᱛᱚ᱾ ᱚᱱᱟ ᱜᱮᱪᱚ, ᱜᱚᱲᱚ ᱥᱚᱦᱚᱫ᱾ ᱩᱱᱤ ᱪᱤᱠᱟᱛᱮ ᱢᱚᱡᱽ ᱦᱩᱭᱩᱜ ᱛᱟᱭᱟ, ᱚᱱᱟ ᱞᱟᱹᱜᱤᱫ ᱡᱟᱦᱟᱸ ᱞᱮᱠᱟᱛᱮ ᱩᱱᱤ ᱫᱚ ᱠᱷᱟᱹᱞᱤᱢ ᱨᱚᱲ ᱫᱟᱲᱮ, ᱩᱱᱤ ᱞᱟᱹᱜᱤᱫ ᱮᱢ ᱥᱚᱦᱚᱫ ᱫᱟᱲᱮᱭᱟᱜᱼᱟ, ᱠᱚᱭ᱾ ᱦᱳᱭ, ᱵᱟᱠᱷᱟᱡ ᱫᱚ, ᱵᱟᱠᱷᱟᱡ ᱫᱚ᱾ ᱟᱨ ᱵᱟᱫ ᱵᱟᱹᱠᱤ ᱫᱚ ᱟᱢ ᱫᱚ ᱪᱮᱫ ᱦᱚᱸ ᱵᱟᱢ ᱪᱤᱠᱟ ᱫᱟᱲᱮᱭᱟᱜᱼᱟ᱾ ᱪᱮᱫ ᱦᱚᱸ ᱵᱟᱢ ᱪᱤᱠᱟ ᱫᱟᱲᱮᱭᱟᱜᱼᱟ᱾ ᱟᱢ ᱫᱚ ᱪᱮᱫ ᱵᱚᱞᱮ, ᱟᱢ ᱡᱤᱭᱚᱱ ᱫᱚᱢ ᱦᱟᱹᱴᱤᱧ ᱫᱟᱲᱮᱭᱟᱭᱟ ᱩᱱᱤ ᱫᱚ? ᱚᱱᱠᱟ ᱦᱟᱹᱴᱤᱧᱚᱜ ᱠᱷᱟᱡ ᱫᱚ ᱪᱮᱫ ᱵᱚᱞᱮ, ᱚᱱᱠᱟ ᱠᱷᱟᱡ ᱜᱤᱨᱡᱟᱹ ᱵᱟᱭ ᱦᱮᱡ ᱠᱚᱜ᱾ ᱩᱱᱤᱢ ᱮᱢ ᱫᱟᱲᱮᱣᱟᱭ ᱠᱷᱟᱡ ᱡᱤᱭᱚᱱ, ᱟᱫᱚ ᱟᱢ ᱫᱚ ᱵᱟᱢ ᱮᱢ ᱫᱟᱲᱮᱭᱟᱭᱟ᱾ ᱚᱱᱟ ᱞᱟᱹᱜᱤᱫ ᱛᱮ ᱮᱢᱚᱜ ᱦᱚᱲ ᱫᱚ ᱢᱤᱫ ᱜᱚᱴᱮᱱ ᱜᱮᱭᱟᱭ᱾ ᱩᱱᱤᱭᱟᱜ ᱤᱪᱪᱷᱟ ᱠᱟᱱᱟ, ᱡᱟᱦᱟᱸ ᱫᱚ ᱩᱱᱤᱭ ᱢᱮᱱᱮᱫ ᱠᱟᱱ, ᱟᱡ ᱚᱠᱟᱭ ᱢᱮᱱᱟ ᱚᱱᱟᱜᱮ᱾ ᱟᱫᱚ ᱩᱱᱤᱭᱟᱜ ᱢᱚᱱ ᱟᱢᱮᱢ ᱛᱩᱱᱩᱢ ᱫᱟᱲᱮ ᱠᱟᱣᱫᱟ? ᱵᱟᱝ, ᱪᱮᱫ ᱮᱢ ᱛᱩᱱᱩᱢ ᱫᱟᱲᱮᱭᱟᱜᱼᱟ? ᱟᱢ ᱵᱟᱢ ᱛᱩᱱᱩᱢ ᱫᱟᱲᱮᱭᱟᱜᱼᱟ᱾ ᱪᱮᱫ ᱠᱷᱟᱡ ᱪᱮᱫ ᱥᱮᱵ ᱵᱟᱠᱚ ᱧᱟᱢᱟ, ᱵᱟᱠᱚ ᱧᱟᱢᱟ ᱮᱱᱛᱮᱫ, ᱱᱚᱣᱟ ᱫᱚ ᱵᱟᱰᱟᱭ ᱠᱟᱛᱷᱟ ᱠᱟᱱᱟ᱾ ᱚᱱᱟ ᱜᱮᱪᱚᱝ ᱰᱟᱭᱨᱮᱠᱴ ᱤᱧ ᱢᱟᱧ ᱦᱩᱫᱤᱥ ᱵᱟᱲᱟᱜ ᱠᱟᱱ, ᱪᱤᱠᱟᱛᱮ ᱵᱟᱵᱟ ᱦᱚᱲ ᱫᱚ ᱩᱱᱟᱹᱜ ᱰᱷᱤᱞᱤ ᱥᱤᱞᱤ? ᱟᱭᱳ ᱦᱚᱲ ᱫᱚᱠᱚ ᱡᱚᱢᱚᱠ ᱜᱮᱭᱟ, ᱭᱮ, ᱟᱭᱳ ᱦᱚᱲ ᱫᱚᱧ ᱥᱟᱨᱦᱟᱣ ᱠᱟᱜ ᱠᱚ ᱜᱮᱭᱟ᱾ ᱢᱮᱱᱠᱷᱟᱱ ᱢᱚᱴᱷᱮ ᱛᱮ ᱵᱟᱵᱟ ᱦᱚᱲ ᱡᱮ ᱚᱲᱟᱜ ᱨᱮ ᱛᱟᱦᱮᱱ ᱛᱩᱞᱩᱡ ᱜᱤᱨᱡᱟᱹ ᱵᱟᱠᱚ ᱦᱤᱡᱩᱜ, ᱚᱱᱟ ᱜᱮ ᱛᱷᱚᱲᱟ ᱜᱟᱱ ᱫᱩᱨᱵᱚᱞᱤᱧ ᱧᱮᱞ ᱮᱫᱟ᱾ ᱟᱥᱚᱞ ᱠᱟᱛᱷᱟ ᱫᱚ ᱩᱱᱠᱩ ᱤᱥᱥᱚᱨ ᱵᱟ ᱞᱟᱹᱜᱤᱫ ᱜᱚᱨᱚᱡᱽ ᱜᱮ ᱵᱟᱹᱱᱩᱜ ᱛᱟᱠᱚᱣᱟ, ᱫᱩᱞᱟᱹᱲ ᱜᱮ ᱵᱟᱹᱱᱩᱜ ᱛᱟᱠᱚᱣᱟ, ᱯᱟᱹᱛᱭᱟᱹᱣ ᱵᱟᱹᱱᱩᱜ ᱛᱟᱠᱚᱣᱟ, ᱡᱟᱦᱟᱱ ᱵᱷᱚᱨᱥᱟ ᱵᱟᱹᱱᱩᱜ ᱛᱟᱠᱚᱣᱟ᱾ ᱱᱤᱛᱚᱜ ᱟᱢᱟᱜ ᱦᱚᱲᱢᱚ ᱦᱟᱹᱴᱤᱧ ᱢᱚᱡᱽ ᱢᱮᱱᱟᱜ ᱛᱟᱢᱟ᱾ ᱟᱨ ᱢᱚᱡᱽ ᱵᱟᱝ ᱛᱟᱦᱮᱱ ᱠᱷᱟᱡ, ᱛᱟᱭᱚᱢ ᱛᱮᱫᱚ ᱟᱢᱨᱮᱱ ᱜᱚᱜᱚ ᱡᱚᱱᱟᱢ ᱢᱮᱛᱟᱭᱟ, "ᱫᱮᱞᱟ ᱤᱫᱤᱭᱤᱧ ᱢᱮ, ᱢᱚᱡᱽ ᱵᱟᱹᱧ ᱟᱹᱭᱠᱟᱹᱣ ᱫᱟ, ᱠᱚᱭ ᱵᱤᱱᱛᱤ ᱦᱚᱪᱚᱣᱟᱹᱧ ᱢᱮ᱾" ᱛᱟᱭᱚᱢ ᱛᱮᱫᱚ ᱜᱤᱨᱡᱟᱹ ᱚᱲᱟᱜ ᱪᱟᱞᱟᱜ ᱞᱟᱹᱜᱤᱫ ᱮᱢ ᱪᱷᱩᱴᱟᱹ ᱪᱷᱩᱴᱤ ᱵᱟᱲᱟᱭᱟ ᱛᱟᱭᱚᱢ ᱛᱮᱫᱚ᱾ ᱪᱮᱫᱟᱜ ᱡᱮ ᱟᱢ ᱴᱷᱮᱞᱟ ᱨᱮᱢ ᱯᱟᱲᱟᱣ ᱠᱟᱱᱟ ᱵᱟᱝ? ᱟᱨ ᱢᱚᱡᱽ ᱮᱢ ᱛᱟᱦᱮᱱ ᱠᱷᱟᱡ ᱫᱚ ᱟᱨ ᱪᱮᱫ ᱛᱮᱫ ᱠᱚᱢ ᱫᱤᱥᱟᱹᱭ ᱛᱟᱢᱟ, ᱦᱟᱱᱟ ᱵᱚᱞᱮᱧ ᱱᱚᱝᱠᱟᱭᱟ, ᱱᱚᱣᱟ ᱵᱚᱞᱮᱧ ᱱᱚᱝᱠᱟᱭᱟ᱾ ᱢᱟᱱᱮ ᱫᱤᱱ ᱨᱮᱭᱟᱜ 12 ᱜᱷᱚᱱᱴᱟ ᱨᱮᱦᱚᱸ ᱤᱥᱥᱚᱨ ᱵᱟᱵᱟ ᱞᱟᱹᱜᱤᱫ ᱢᱟᱱᱮ ᱢᱤᱫ ᱫᱤᱱ ᱨᱮ 2 ᱜᱷᱚᱱᱴᱟ ᱥᱮ 1 ᱜᱷᱚᱱᱴᱟ ᱥᱚᱢᱚᱭ ᱵᱟᱢ ᱧᱟᱢᱟ᱾ ᱡᱟᱹᱥᱛᱤ ᱥᱚᱢᱚᱭ ᱵᱟᱝ ᱫᱚᱦᱚᱜ ᱠᱟᱱᱟ ᱛᱚ᱾ 2 ᱜᱷᱚᱱᱴᱟ ᱨᱮᱜᱮ ᱪᱟᱵᱟᱭᱮᱱᱟ᱾ ᱦᱮᱸ, ᱪᱟᱵᱟᱭᱮᱱᱟ᱾ ᱟᱨ ᱟᱢ ᱡᱮ ᱤᱥᱥᱚᱨ ᱵᱟᱵᱟ ᱥᱮᱫ ᱠᱷᱚᱡ ᱚᱱᱟ ᱪᱷᱚᱴᱤ ᱫᱤᱱᱮᱢ ᱧᱟᱢᱮᱫ ᱠᱟᱱ, ᱟᱨ ᱥᱚᱯᱛᱟ ᱨᱮᱭᱟᱜ 7 ᱫᱤᱱ ᱨᱮ 1 ᱜᱷᱚᱱᱴᱟ ᱥᱚᱢᱚᱭ ᱵᱟᱢ ᱮᱢ ᱫᱟᱲᱮᱭᱟᱜᱼᱟ? ᱛᱚ 1 ᱜᱷᱚᱱᱴᱟ ᱞᱟᱹᱜᱤᱫ ᱛᱮᱜᱮ ᱡᱩᱫᱤ ᱟᱢᱟᱜ ᱤᱥᱥᱚᱨ ᱵᱟᱵᱟ ᱚᱱᱟ ᱪᱷᱚᱴᱤ ᱫᱤᱱ ᱯᱩᱨᱟᱹᱯᱩᱨᱤ ᱵᱚᱱᱫᱚ ᱩᱛᱟᱹᱨ ᱞᱮᱠᱷᱟᱡ, ᱢᱟᱱᱮ ᱚᱱᱟ ᱠᱚ ᱫᱤᱱ ᱨᱮ ᱟᱢ ᱪᱮᱫ ᱠᱷᱟᱡ ᱪᱮᱫ ᱜᱮ ᱵᱟᱭ ᱪᱤᱠᱟ ᱦᱚᱪᱚᱣᱟᱢ ᱠᱷᱟᱡ, ᱛᱚᱵᱮ ᱟᱢ ᱪᱮᱫ ᱮᱢ ᱪᱤᱠᱟ ᱠᱮᱭᱟ? ᱛᱚ ᱟᱢ ᱡᱮ ᱦᱚᱲᱢᱚ ᱦᱟᱹᱴᱤᱧ ᱢᱤᱢᱤᱫ ᱫᱟᱲᱮᱢ ᱧᱟᱢ ᱟᱠᱟᱫ, ᱦᱟᱹᱴᱤᱧ ᱮᱢ ᱧᱟᱢ ᱟᱠᱟᱫ, ᱟᱢᱮᱢ ᱞᱟᱲᱟᱣ ᱵᱟᱲᱟᱭ ᱠᱟᱱᱟ, ᱟᱢᱮᱢ ᱠᱟᱹᱢᱤ ᱵᱟᱲᱟᱭ ᱠᱟᱱᱟ, ᱱᱚᱣᱟ ᱫᱚ ᱪᱮᱫ ᱟᱢᱟᱜ ᱫᱟᱲᱮ ᱛᱮ? ᱟᱢᱟᱜ ᱫᱟᱲᱮ ᱛᱮᱢᱟ ᱵᱟᱝ, ᱩᱱᱤᱭᱟᱜ ᱫᱟᱲᱮ ᱛᱮᱜᱮ ᱡᱚᱛᱚ᱾ ᱛᱚᱵᱮ ᱮᱱ ᱨᱮᱦᱚᱸ ᱩᱱᱤᱭᱟᱜ ᱢᱤᱢᱤᱫ ᱟᱜ ᱞᱟᱹᱜᱤᱫ ᱟᱢ ᱡᱩᱫᱤ ᱩᱱᱤ ᱥᱟᱨᱦᱟᱣ ᱵᱟᱢ ᱮᱢᱟᱭ ᱠᱷᱟᱡ, ᱛᱚ ᱪᱮᱫ ᱩᱱᱤ ᱫᱚ ᱪᱮᱫ ᱮ ᱠᱚᱭᱮᱫ ᱢᱮᱭᱟ? ᱴᱟᱠᱟ ᱯᱚᱭᱥᱟᱭ ᱠᱚᱭᱮᱫ ᱢᱮᱭᱟ? ᱫᱷᱚᱱ ᱫᱟᱹᱣᱞᱟᱹᱛ ᱮ ᱠᱚᱭᱮᱫ ᱢᱮᱭᱟ? ᱡᱮ ᱤᱧ ᱥᱟᱨᱦᱟᱣᱮᱢ ᱪᱟᱞᱟᱜ ᱠᱷᱟᱡ ᱱᱤᱱᱟᱹᱜ ᱞᱟᱠᱷ ᱴᱟᱠᱟ ᱤᱫᱤ ᱢᱮ, ᱱᱤᱱᱟᱹᱜ ᱦᱟᱡᱟᱨ ᱴᱟᱠᱟ ᱤᱫᱤ ᱢᱮ, ᱥᱮ ᱱᱤᱱᱟᱹᱜ ᱢᱚᱱ ᱪᱟᱣᱞᱮ ᱤᱫᱤ ᱢᱮ, ᱚᱱᱟᱭ ᱢᱮᱛᱟᱢ ᱠᱟᱱᱟ? ᱩᱱᱤ ᱢᱟ ᱢᱮᱱᱮᱫ ᱠᱟᱱᱟ ᱟᱢᱟᱜ ᱵᱟᱝ ᱛᱷᱚᱨ, ᱚᱱᱟ ᱫᱚ ᱪᱮᱫ ᱦᱚᱸ ᱵᱟᱭ ᱢᱮᱱᱫᱟ᱾ ᱩᱱᱤ ᱢᱟ ᱟᱢᱟᱜ ᱢᱚᱱ ᱞᱟᱜᱟᱣᱟᱭ ᱠᱟᱱᱟ᱾ ᱦᱳᱭ, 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 ᱢᱚᱱ᱾ ᱟᱨ ᱢᱚᱱ ᱵᱚᱞᱮ ᱱᱩᱱᱟᱹᱜ ᱫᱟᱢ ᱟᱱᱟᱜ ᱦᱩᱭ ᱠᱟᱱᱟ ᱢᱤᱫ ᱦᱚᱲ ᱴᱷᱮᱱ᱾ ᱯᱚᱭᱥᱟ ᱛᱟᱦᱮᱱ ᱠᱷᱟᱡ ᱯᱚᱭᱥᱟᱭ ᱮᱢᱟᱭᱟ, ᱢᱮᱱᱠᱷᱟᱱ ᱢᱚᱱ ᱫᱚ ᱵᱟᱭ ᱮᱢᱟᱭᱟ᱾ ᱪᱮᱫᱟᱜ ᱵᱟᱭ ᱮᱢᱟᱭᱟ? ᱢᱚᱱᱮ ᱮᱢᱟᱭ ᱠᱷᱟᱡ ᱛᱟᱭᱚᱢ ᱛᱮ ᱚᱱᱟ ᱢᱚᱱ ᱟᱨ ᱮᱴᱟᱜ ᱡᱟᱭᱜᱟ ᱨᱮ ᱵᱟᱭ ᱞᱟᱜᱟᱣ ᱫᱟᱲᱮᱭᱟᱜᱼᱟ ᱛᱷᱚᱨ᱾ ᱮᱴᱟᱜ ᱡᱟᱭᱜᱟ ᱨᱮ ᱵᱟᱭ ᱞᱟᱜᱟᱣ ᱫᱟᱲᱮᱭᱟᱜᱼᱟ᱾ ᱛᱚ ᱚᱱᱟ ᱵᱚᱫᱚᱞ ᱛᱮ ᱯᱚᱭᱥᱟᱭ ᱮᱢᱟ ᱟᱨ ᱦᱟᱱᱟ ᱱᱟᱣᱟᱭ ᱮᱢᱟ᱾ ᱛᱟᱭᱚᱢ ᱛᱮ ᱟᱭᱟᱜ ᱢᱚᱱ ᱠᱩᱥᱤ ᱞᱮᱠᱟ ᱵᱟᱭ ᱪᱟᱞᱟᱣ ᱫᱟᱲᱮᱭᱟᱜ ᱫᱚ᱾ ᱟᱨ ᱚᱱᱟ ᱛᱮᱜᱮ ᱱᱤᱛᱚᱜ ᱫᱚ ᱰᱷᱮᱨ ᱫᱚᱠᱚ ᱧᱮᱞᱚᱜ ᱠᱟᱱᱟ ᱵᱟᱵᱟ ᱦᱚᱲ ᱵᱟᱠᱚ ᱦᱤᱡᱩᱜ ᱠᱟᱱᱟ᱾ ᱟᱫᱚ ᱚᱱᱟ ᱨᱮᱱᱟᱜ ᱠᱟᱨᱚᱱ ᱫᱚ ᱠᱟᱱᱟ, ᱚᱠᱚᱭ ᱫᱚ ᱠᱟᱹᱢᱤᱭ ᱧᱮᱞ ᱮᱫᱟ, ᱚᱠᱚᱭ ᱫᱚ ᱫᱟᱬᱟᱱᱮ ᱧᱮᱞ ᱮᱫᱟ, ᱚᱠᱚᱭ ᱫᱚ ᱟᱨᱦᱚᱸ ᱪᱮᱫ ᱞᱮᱠᱟ ᱪᱚ, ᱢᱟᱱᱮ ᱢᱤᱢᱤᱫ ᱫᱷᱟᱹᱨᱛᱤ ᱡᱤᱭᱚᱱ ᱨᱮ ᱚᱠᱟᱴᱟᱜ ᱡᱟᱹᱨᱩᱲ ᱪᱚ ᱢᱮᱱᱟᱜ ᱛᱟᱭ, ᱚᱱᱟᱭ ᱧᱮᱞᱟ᱾ 6 ᱫᱤᱱ ᱚᱱᱟ ᱠᱚ ᱡᱚᱛᱚᱭ ᱧᱮᱞ ᱠᱮᱫᱟ, ᱢᱮᱱᱠᱷᱟᱱ ᱚᱱᱟ 7 ᱫᱤᱱ ᱨᱮᱦᱚᱸ ᱚᱱᱟ ᱠᱚᱜᱮᱭ ᱧᱮᱞᱟ᱾ ᱟᱫᱚ ᱱᱚᱝᱠᱟ ᱫᱚ ᱮᱠᱟᱞ ᱵᱟᱝ ᱡᱟᱹᱨᱩᱲ ᱠᱟᱱᱟ᱾ ᱩᱱ ᱦᱤᱞᱳᱜ ᱫᱚ ᱟᱢᱟᱜ ᱡᱟᱦᱟᱸ ᱛᱤᱱᱟᱹᱜ ᱠᱟᱹᱢᱤ ᱢᱮᱱᱟᱜ ᱛᱟᱢ, ᱟᱨ ᱛᱚ ᱚᱱᱟ ᱫᱤᱱ ᱨᱮᱫᱚ ᱠᱚᱢ ᱥᱮ ᱠᱚᱢ 1 ᱜᱷᱚᱱᱴᱟ ᱫᱚ ᱟᱢ ᱤᱥᱚᱨ ᱵᱟᱵᱟ ᱡᱟᱹᱨᱩᱲ ᱠᱟᱛᱮ ᱮᱢᱟᱭ ᱢᱮ᱾ ᱮᱠᱮᱱ ᱛᱚ ᱩᱱᱤᱭᱟᱜ ᱠᱟᱛᱷᱟᱢ ᱟᱸᱡᱚᱢᱟ, ᱩᱱᱤᱢ ᱥᱟᱨᱦᱟᱣᱮᱭᱟ, ᱥᱮ ᱚᱠᱚᱭ ᱠᱚᱠᱚ ᱡᱟᱣᱨᱟ ᱟᱠᱟᱱ ᱩᱱᱠᱩᱣᱟᱜ ᱫᱩᱠ ᱥᱩᱠ, ᱢᱤᱢᱤᱫ ᱦᱮᱞᱢᱮᱞ ᱠᱟᱛᱷᱟ ᱠᱚ ᱵᱟᱠᱷᱨᱟ ᱫᱟᱨᱮ ᱠᱚᱢ ᱟᱸᱡᱚᱢᱟ᱾ ᱚᱠᱚᱭ ᱪᱚᱭ ᱫᱩᱠ ᱟᱠᱟᱱ, ᱩᱱᱤᱭᱟᱜ ᱫᱩᱠ ᱨᱮᱢ ᱥᱮᱞᱮᱫ ᱮᱱᱟ, ᱚᱠᱚᱭ ᱪᱚᱭ ᱨᱟᱹᱥᱠᱟᱹ ᱟᱠᱟᱱ, ᱩᱱᱤᱭᱟᱜ ᱨᱟᱹᱥᱠᱟᱹ ᱨᱮᱢ ᱥᱮᱞᱮᱫ ᱮᱱᱟ, ᱨᱟᱹᱥᱠᱟᱹᱢ ᱵᱩᱡᱷᱟᱹᱣ ᱠᱮᱫᱟ᱾ ᱟᱨ ᱱᱚᱣᱟ ᱞᱟᱹᱜᱤᱫ ᱜᱮᱛᱚ ᱦᱮᱞᱢᱮᱞ ᱫᱚ᱾ ᱟᱫᱚ ᱤᱧᱟᱹᱜ ᱢᱮᱱ ᱨᱮᱫᱚ ᱡᱟᱹᱨᱩᱲ ᱜᱮ ᱩᱱ ᱦᱤᱞᱳᱜ ᱫᱚ ᱥᱮᱞᱮᱫᱚᱜ ᱡᱟᱹᱨᱩᱲ᱾